ᱛᱮᱦᱮᱧ ᱫᱚ ᱥᱟᱸᱜᱟᱲ ᱟᱨ ᱥᱟᱹᱜᱟᱹᱭ ᱜᱟᱹᱱᱟᱹᱴ ᱨᱮᱭᱟᱜ ᱜᱮ, ᱡᱟᱦᱟᱸ ᱫᱚ ᱥᱟᱸᱜᱟᱲ ᱛᱷᱚᱠ ᱨᱮᱱᱟᱜ ᱥᱟᱛᱟᱵ ᱤᱫᱤ ᱠᱟᱛᱮᱫ ᱪᱟᱨᱪᱟᱭ ᱦᱩᱭᱩᱜᱼᱟ᱾ ᱛᱚ ᱛᱮᱦᱮᱧ ᱱᱚᱰᱮ ᱧᱮᱞ ᱦᱩᱭᱩᱜᱼᱟ, ᱥᱟᱛᱟᱵ ᱫᱚ ᱚᱠᱟ ᱵᱚ ᱢᱮᱛᱟᱜ ᱠᱟᱱᱟ᱾ ᱟᱫᱚ ᱥᱟᱛᱟᱵ ᱫᱚ ᱱᱚᱣᱟ ᱵᱚ ᱢᱮᱛᱟᱜ ᱠᱟᱱᱟ ᱡᱮ ᱢᱩᱛᱟᱹᱱ ᱟᱡᱟᱜ ᱠᱟᱹᱢᱤ ᱞᱟᱹᱜᱤᱫ ᱚᱠᱚᱭᱮ ᱥᱟᱵᱚᱜ ᱠᱟᱱᱟ, ᱩᱱᱤᱜᱮ ᱥᱟᱛᱟᱵ ᱥᱮ ᱚᱱᱟᱜᱮ ᱥᱟᱛᱟᱵ ᱵᱚ ᱢᱮᱛᱟᱜ ᱠᱟᱱᱟ᱾ ᱟᱫᱚ ᱚᱱᱟᱜᱮ ᱢᱮᱱᱛᱮ ᱫᱚ ᱱᱚᱰᱮ ᱱᱚᱝᱠᱟ ᱵᱩᱡᱷᱟᱹᱜ ᱠᱟᱱᱟ, ᱡᱟᱦᱟᱸ ᱫᱚ ᱱᱚᱜᱼᱚ ᱱᱚᱰᱮᱱᱟᱜ ᱠᱟᱛᱷᱟ, ᱱᱚᱰᱮ ᱫᱚ ᱚᱠᱚᱭᱮ, ᱟᱫᱚ ᱱᱚᱣᱟ ᱫᱚ ᱡᱤᱣᱤᱭᱟᱱᱟᱜ ᱠᱟᱛᱷᱟ ᱵᱩᱡᱷᱟᱹᱜ ᱠᱟᱱᱟ᱾ ᱚᱠᱚᱭᱮ ᱥᱟᱯᱟᱵᱚᱜ ᱠᱟᱱᱟ, ᱩᱱᱤᱜᱮ ᱥᱟᱛᱟᱵ ᱵᱚ ᱢᱮᱛᱟᱭ ᱠᱟᱱᱟ ᱥᱮ ᱢᱮᱛᱟᱜ ᱠᱟᱱᱟ᱾ ᱟᱫᱚ ᱱᱚᱰᱮ ᱢᱮᱛᱟᱜ ᱠᱟᱱᱟ ᱢᱮᱱᱫᱚ ᱱᱚᱣᱟ ᱫᱚ ᱵᱟᱝ ᱡᱤᱣᱤᱭᱟᱱᱟᱜ ᱠᱟᱛᱷᱟ ᱠᱟᱱᱟ, ᱵᱟᱝ ᱡᱤᱣᱤᱭᱟᱱ ᱟᱹᱲᱟᱹ ᱠᱚᱨᱮᱱᱟᱜ ᱠᱟᱛᱷᱟ ᱠᱟᱱᱟ᱾ ᱟᱫᱚ ᱚᱱᱟ ᱞᱮᱠᱟ ᱛᱮᱠᱷᱟᱱ ᱱᱚᱰᱮ ᱱᱚᱝᱠᱟ ᱦᱩᱭᱩᱜᱼᱟ ᱡᱮ ᱢᱩᱛᱟᱹᱱ ᱟᱡᱟᱜ ᱠᱟᱹᱢᱤ ᱞᱟᱹᱜᱤᱫ ᱚᱠᱟ ᱟᱹᱲᱟᱹ, ᱚᱠᱟ ᱟᱹᱲᱟᱹ ᱥᱮ ᱟᱹᱲᱟᱹ ᱠᱚ ᱥᱟᱯᱟᱵᱚᱜ ᱠᱟᱱᱟ, ᱥᱟᱯᱟᱵᱚᱜ ᱠᱟᱱᱟ, ᱚᱱᱟᱜᱮ ᱥᱟᱛᱟᱵ ᱵᱚ ᱢᱮᱛᱟᱜ ᱠᱟᱱᱟ᱾ ᱥᱟᱛᱟᱵ ᱵᱚ ᱢᱮᱛᱟᱜ ᱠᱟᱱᱟ, ᱢᱮᱛᱟᱜ ᱠᱟᱱᱟ᱾ ᱱᱚᱜᱼᱚ ᱱᱚᱝᱠᱟ ᱵᱟᱝ ᱡᱤᱣᱤᱭᱟᱱ ᱟᱹᱲᱟᱹ ᱞᱮᱠᱟ ᱛᱮᱫᱚ ᱱᱚᱜᱼᱚ ᱱᱚᱝᱠᱟ ᱦᱩᱭᱩᱜᱼᱟ᱾ ᱛᱚ ᱱᱚᱰᱮ ᱟᱫᱚ ᱥᱟᱛᱟᱵ ᱫᱚ ᱪᱮᱫ ᱪᱮᱫ ᱟᱹᱲᱟᱹ ᱛᱮ ᱵᱩᱡᱷᱟᱹᱜᱼᱟ ᱥᱮ ᱥᱟᱛᱟᱵ, ᱥᱟᱹᱜᱟᱹᱭ ᱜᱟᱹᱱᱟᱹᱴ ᱫᱚ ᱚᱠᱟ ᱠᱚ ᱠᱟᱱᱟ? ᱚᱱᱟ ᱥᱟᱛᱟᱵ ᱥᱟᱹᱜᱟᱹᱭ ᱜᱟᱹᱱᱟᱹᱴ ᱫᱚ ᱱᱚᱣᱟ ᱠᱚ ᱠᱟᱱᱟ, ᱡᱮᱞᱮᱠᱟ ᱱᱚᱰᱮ ᱛᱮ, ᱟᱛᱮ, ᱦᱚᱛᱮ ᱟᱨ ᱦᱚᱛᱮ ᱛᱮ᱾ ᱱᱚᱜᱼᱚ ᱱᱚᱣᱟ ᱠᱚ ᱟᱹᱲᱟᱹ ᱛᱮᱜᱮ ᱱᱚᱣᱟ ᱥᱟᱹᱜᱟᱹᱭ ᱜᱟᱹᱱᱟᱹᱴ ᱠᱚᱫᱚ ᱵᱩᱡᱷᱟᱹᱜᱼᱟ᱾ ᱟᱫᱚ ᱥᱟᱹᱜᱟᱹᱭ ᱜᱟᱹᱱᱟᱹᱴ ᱨᱮᱭᱟᱜ ᱱᱚᱣᱟ ᱚᱠᱟ ᱦᱟᱹᱴᱤᱧ ᱠᱟᱱᱟ? ᱱᱚᱣᱟ ᱫᱚ ᱥᱟᱛᱟᱵ ᱦᱟᱹᱴᱤᱧ ᱠᱟᱱᱟ᱾ ᱟᱫᱚ ᱱᱚᱜᱼᱚ ᱱᱚᱣᱟ ᱥᱟᱛᱟᱵ ᱦᱟᱹᱴᱤᱧ ᱨᱮᱭᱟᱜ ᱱᱚᱣᱟ ᱥᱟᱹᱜᱟᱹᱭ ᱜᱟᱹᱱᱟᱹᱴ ᱵᱩᱡᱷᱟᱹᱜᱼᱟ ᱱᱚᱣᱟ ᱠᱚᱛᱮ, ᱛᱮ, ᱟᱛᱮ, ᱦᱚᱛᱮ ᱟᱨ ᱦᱚᱛᱮ ᱛᱮ, ᱱᱚᱜᱼᱚ ᱱᱚᱣᱟ ᱠᱚ᱾ ᱟᱫᱚ ᱱᱚᱣᱟ ᱛᱮ, ᱟᱛᱮ, ᱦᱚᱛᱮ ᱥᱮ ᱦᱚᱛᱮ ᱛᱮ, ᱱᱚᱣᱟ ᱚᱠᱟ ᱞᱮᱠᱟ ᱟᱹᱭᱟᱹᱛ ᱨᱮ ᱵᱮᱣᱦᱟᱨᱚᱜ ᱠᱟᱱᱟ, ᱚᱱᱟᱜᱮ ᱱᱚᱰᱮ ᱪᱟᱨᱪᱟᱭ ᱦᱩᱭᱩᱜ ᱠᱟᱱᱟ᱾ ᱪᱮᱫ ᱞᱮᱠᱟ? ᱱᱚᱰᱮ ᱡᱮᱢᱚᱱ ᱢᱮᱱᱟᱜᱼᱟ ᱛᱮ, ᱱᱚᱣᱟ ᱛᱮ ᱚᱠᱟ ᱞᱮᱠᱟ ᱵᱮᱣᱦᱟᱨ ᱦᱩᱭ ᱟᱠᱟᱱᱟ? ᱱᱚᱣᱟ ᱛᱮ ᱫᱚ ᱥᱟᱹᱜᱟᱹᱭ ᱜᱟᱹᱱᱟᱹᱴ, ᱢᱟᱱᱮ ᱥᱟᱛᱟᱵ ᱨᱮᱭᱟᱜ ᱥᱟᱹᱜᱟᱹᱭ ᱜᱟᱹᱱᱟᱹᱴ ᱟᱹᱲᱟᱹ ᱠᱟᱱᱟ᱾ ᱪᱮᱫ ᱞᱮᱠᱟ? ᱱᱚᱰᱮ ᱢᱮᱱᱟᱜᱼᱟ ᱠᱟᱹᱱᱦᱩ ᱴᱮᱸᱜᱚᱡ ᱛᱮ᱾ ᱱᱚᱣᱟ ᱠᱟᱹᱱᱦᱩ ᱴᱮᱸᱜᱚᱡ ᱛᱮ ᱥᱟᱦᱟᱱ ᱮ ᱢᱟᱜ ᱮᱫᱼᱟ᱾ ᱛᱟᱦᱞᱮ ᱱᱚᱰᱮ ᱱᱚᱣᱟ ᱥᱟᱛᱟᱵ ᱨᱮᱭᱟᱜ ᱥᱟᱹᱜᱟᱹᱭ ᱜᱟᱹᱱᱟᱹᱴ ᱪᱮᱫ ᱢᱮᱱᱟᱜᱼᱟ? ᱜᱟᱹᱱᱟᱹᱴ ᱟᱹᱲᱟᱹ ᱫᱚ ᱛᱮ᱾ ᱟᱫᱚ ᱚᱠᱟᱭ ᱥᱟᱵ ᱦᱚᱪᱚᱭᱮᱫᱟ? ᱱᱚᱰᱮ ᱡᱟᱦᱟᱸ ᱟᱹᱲᱟᱹᱭ ᱥᱟᱵ ᱦᱚᱪᱚᱭᱮᱫ ᱫᱚ ᱠᱟᱹᱱᱦᱩ ᱢᱮᱱᱮᱫ, ᱠᱟᱹᱱᱦᱩ ᱫᱚ ᱢᱩᱛᱟᱹᱱ ᱠᱟᱱᱟ, ᱟᱨ ᱢᱟᱜ ᱮᱫᱼᱟ, ᱱᱚᱜᱼᱚ ᱱᱚᱣᱟ ᱫᱚ ᱠᱟᱱᱣᱟ ᱠᱟᱱᱟ᱾ ᱮᱸᱰᱮᱠᱷᱟᱱ ᱠᱟᱱᱣᱟ ᱢᱮᱱᱮᱫ ᱠᱟᱹᱢᱤ, ᱟᱫᱚ ᱱᱚᱜᱼᱚ ᱱᱚᱣᱟ ᱢᱩᱛᱟᱹᱱ ᱡᱟᱦᱟᱸ ᱠᱟᱹᱢᱤ ᱞᱟᱹᱜᱤᱫ ᱟᱡᱟᱜ ᱚᱠᱟ ᱟᱹᱲᱟᱹ ᱥᱟᱵ ᱦᱚᱪᱚᱭᱮᱫᱟ ᱥᱮ ᱥᱟᱯᱟᱵᱚᱜ ᱠᱟᱱᱟ, ᱚᱱᱟ ᱫᱚ ᱱᱚᱣᱟ ᱠᱟᱱᱟ᱾ ᱚᱠᱟ ᱟᱹᱲᱟᱹ ᱥᱟᱯᱟᱵᱚᱜ ᱠᱟᱱᱟ ᱱᱚᱰᱮ? ᱴᱮᱸᱜᱚᱡ᱾ ᱪᱮᱫ? ᱠᱟᱹᱱᱦᱩ ᱴᱮᱸᱜᱚᱡ ᱛᱮ᱾ ᱪᱮᱫ ᱛᱮ ᱥᱟᱦᱟᱱᱮ ᱢᱟᱜ ᱮᱫᱟ? ᱢᱟᱜ ᱮᱫᱟᱭ ᱱᱚᱣᱟ ᱛᱮ, ᱴᱮᱸᱜᱚᱡ ᱛᱮ᱾ ᱛᱟᱦᱞᱮ ᱴᱮᱸᱜᱚᱡ, ᱱᱚᱜᱼᱚ ᱱᱚᱣᱟ ᱡᱟᱦᱟᱸ ᱴᱮᱸᱜᱚᱡ ᱛᱮ ᱱᱚᱣᱟ ᱥᱟᱵᱚᱜ ᱠᱟᱱᱟ, ᱢᱮᱱᱫᱚ ᱱᱚᱣᱟ ᱠᱟᱱᱣᱟᱭ ᱥᱟᱵ ᱦᱚᱪᱚᱭᱮᱫᱟ᱾ ᱚᱱᱟ ᱞᱮᱠᱟᱛᱮ ᱱᱚᱣᱟ ᱴᱮᱸᱜᱚᱡ ᱟᱹᱲᱟᱹ ᱫᱚ ᱦᱩᱭᱩᱜ ᱠᱟᱱᱟ ᱥᱟᱛᱟᱵ ᱟᱹᱲᱟᱹ᱾ ᱢᱮᱱᱮᱫ ᱱᱚᱰᱮᱱᱟᱜ ᱡᱟᱦᱟᱸ ᱰᱤᱯᱷᱤᱱᱮᱥᱚᱱ ᱥᱮ ᱥᱚᱝᱜᱟ ᱞᱮᱠᱟᱛᱮ ᱥᱮ ᱢᱩᱬᱩᱫ ᱠᱟᱛᱷᱟ ᱞᱮᱠᱟᱛᱮ ᱡᱟᱦᱟᱸᱭ ᱢᱮᱱ ᱦᱚᱪᱚᱭᱮᱫ ᱫᱚ, ᱚᱠᱟ ᱠᱚ ᱟᱹᱲᱟᱹ ᱥᱟᱵᱚᱜ ᱠᱟᱱᱟ᱾ ᱛᱟᱦᱞᱮ ᱚᱠᱟ ᱠᱚ ᱟᱹᱲᱟᱹ ᱥᱟᱵᱚᱜ ᱠᱟᱱᱟ? ᱱᱚᱰᱮ ᱫᱚ ᱱᱚᱣᱟ ᱛᱮ ᱛᱮ ᱱᱚᱣᱟ ᱴᱮᱸᱜᱚᱡ ᱮ ᱥᱟᱵ ᱦᱚᱪᱚᱭᱮᱫᱟ᱾ ᱛᱟᱦᱞᱮ ᱚᱱᱟ ᱞᱮᱠᱟ ᱛᱮᱜᱮ ᱱᱚᱣᱟ ᱫᱚ ᱥᱟᱛᱟᱵ ᱟᱹᱲᱟᱹ ᱠᱟᱱᱟ᱾ ᱟᱨ ᱚᱠᱟ ᱜᱟᱹᱱᱟᱹᱴ ᱟᱹᱲᱟᱹ ᱵᱚ ᱢᱮᱱᱫᱟ, ᱚᱱᱟ ᱫᱚ ᱦᱩᱭᱩᱜ ᱠᱟᱱᱟ ᱱᱚᱣᱟ ᱛᱮ, ᱥᱟᱹᱜᱟᱹᱭ ᱜᱟᱹᱱᱟᱹᱴ ᱟᱹᱲᱟᱹ᱾ ᱱᱚᱜᱼᱚ ᱱᱚᱣᱟ ᱠᱟᱱᱟ ᱱᱚᱣᱟ ᱨᱮᱭᱟᱜ ᱱᱚᱣᱟ ᱵᱮᱣᱦᱟᱨ ᱫᱚ᱾ ᱚᱱᱠᱟᱜᱮ ᱟᱛᱮ, ᱟᱛᱮ ᱛᱮ ᱚᱠᱟ ᱞᱮᱠᱟ ᱱᱚᱰᱮ ᱚᱠᱟᱭ ᱥᱟᱵ ᱦᱚᱪᱚ ᱟᱠᱟᱫᱟ, ᱛᱟᱦᱞᱮ ᱚᱱᱟ ᱧᱮᱞ ᱦᱩᱭ ᱞᱮᱱ ᱜᱮ᱾ ᱜᱤᱫᱽᱨᱟᱹ ᱠᱚ ᱯᱚᱛᱚᱵ ᱟᱛᱮ ᱥᱠᱩᱞ ᱛᱮᱠᱚ ᱥᱮᱱᱚᱜ ᱠᱟᱱᱟ᱾ ᱛᱟᱦᱞᱮ ᱱᱚᱰᱮ ᱪᱮᱫ ᱢᱮᱱ ᱦᱩᱭᱱᱟ? ᱟᱛᱮ, ᱟᱛᱮ᱾ ᱛᱟᱦᱞᱮ ᱱᱚᱜᱼᱚ ᱱᱚᱰᱮ ᱟᱛᱮ, ᱪᱮᱫ ᱟᱛᱮ ᱠᱚ ᱪᱟᱞᱟᱜ ᱠᱟᱱᱟ? ᱯᱚᱛᱚᱵ ᱟᱛᱮ᱾ ᱛᱟᱦᱞᱮ ᱱᱚᱜᱼᱚ ᱱᱚᱣᱟ ᱥᱟᱯᱟᱵ ᱦᱚᱪᱚ ᱠᱮᱫᱟᱭ ᱪᱮᱫ? ᱚᱠᱟ ᱥᱟᱵᱚᱜ ᱠᱟᱱᱟ ᱱᱚᱰᱮ? ᱯᱚᱛᱚᱵ ᱥᱟᱵᱚᱜ ᱠᱟᱱᱟ᱾ ᱟᱨ ᱢᱩᱛᱟᱹᱱ ᱫᱚ ᱦᱩᱭᱩᱜ ᱠᱟᱱᱟ ᱜᱤᱫᱽᱨᱟᱹ᱾ ᱟᱨ ᱠᱟᱱᱣᱟ ᱫᱚ ᱦᱩᱭᱩᱜ ᱠᱟᱱᱟ ᱥᱮᱱᱚᱜ, ᱥᱠᱩᱞ ᱠᱚ ᱥᱮᱱᱚᱜ ᱠᱟᱱᱟ᱾ ᱛᱟᱦᱞᱮ ᱢᱩᱛᱟᱹᱱ ᱟᱭᱟᱜ ᱠᱟᱹᱢᱤ ᱞᱟᱹᱜᱤᱫ, ᱢᱟᱱᱮ ᱢᱩᱛᱟᱹᱱ ᱡᱟᱦᱟᱸ ᱠᱟᱹᱢᱤ ᱠᱟᱱᱟᱭ, ᱚᱱᱟ ᱠᱟᱹᱢᱤ ᱞᱟᱹᱜᱤᱫ ᱚᱠᱟ ᱟᱹᱲᱟᱹᱭ ᱥᱟᱵ ᱦᱚᱪᱚᱭᱮᱫᱟ? ᱟᱹᱲᱟᱹ ᱫᱚ ᱱᱚᱣᱟ ᱜᱮ, ᱱᱚᱣᱟ ᱯᱚᱛᱚᱵ ᱮ ᱥᱟᱵ ᱦᱚᱪᱚᱭᱮᱫᱟ, ᱡᱮ ᱯᱚᱛᱚᱵ ᱟᱛᱮ᱾ ᱱᱚᱜᱼᱚ ᱱᱚᱣᱟ ᱯᱚᱛᱚᱵ ᱟᱛᱮ ᱥᱟᱹᱜᱟᱹᱭ ᱜᱟᱹᱱᱟᱹᱴ ᱟᱹᱲᱟᱹ ᱛᱮ ᱱᱚᱣᱟ ᱯᱚᱛᱚᱵ ᱮ ᱥᱟᱵ ᱦᱚᱪᱚ ᱟᱠᱟᱫᱟ᱾ ᱚᱱᱟ ᱞᱮᱠᱟᱛᱮ ᱱᱚᱣᱟ ᱯᱚᱛᱚᱵ ᱜᱮᱵᱚ ᱢᱮᱛᱟᱜ ᱠᱟᱱᱟ ᱥᱟᱛᱟᱵ ᱟᱹᱲᱟᱹ ᱫᱚ᱾ ᱟᱨ ᱚᱱᱠᱟᱜᱮ ᱦᱚᱛᱮ, ᱦᱚᱛᱮ ᱫᱚ ᱪᱮᱫ? ᱩᱱᱠᱩ ᱢᱮᱛᱟ ᱠᱚ ᱠᱷᱟᱱ, ᱩᱱᱠᱩ ᱢᱮᱛᱟ ᱠᱚ ᱠᱷᱟᱱ ᱦᱚᱛᱮ ᱠᱚ ᱦᱮᱡ ᱠᱚᱜᱼᱟ᱾ ᱛᱟᱦᱞᱮ ᱱᱚᱜᱼᱚ ᱱᱟ ᱦᱚᱛᱮ ᱛᱮ ᱱᱚᱣᱟ ᱢᱮᱛᱟ ᱠᱚ ᱠᱷᱟᱱ, ᱟᱫᱚ ᱱᱚᱰᱮ ᱫᱚ ᱠᱷᱟᱱ ᱟᱹᱲᱟᱹ ᱜᱮ ᱱᱩᱭ ᱫᱚᱭ ᱱᱚᱰᱮ ᱫᱚᱭ ᱥᱟᱵᱮ ᱠᱟᱱᱟ᱾ ᱟᱫᱚ ᱮᱠᱮᱱ ᱠᱷᱟᱱ ᱢᱚᱛᱚ ᱛᱮᱫᱚ ᱱᱚᱰᱮ ᱵᱟᱝ ᱯᱩᱥᱴᱟᱹᱜ ᱠᱟᱱᱟ᱾ ᱮᱸᱰᱮᱠᱷᱟᱱ ᱫᱚ ᱱᱚᱣᱟ ᱫᱚ, ᱱᱚᱣᱟ ᱢᱮᱛᱟ ᱠᱚ ᱠᱷᱟᱱ, ᱱᱚᱣᱟ ᱥᱟᱞᱟᱜ ᱛᱮ ᱠᱷᱟᱱ ᱫᱚ ᱱᱚᱣᱟ ᱦᱚᱛᱮ ᱛᱮ ᱱᱚᱣᱟᱭ ᱥᱟᱵ ᱦᱚᱪᱚᱭᱮᱫᱟ᱾ ᱚᱠᱟ ᱞᱮᱠᱟ ᱩᱱᱠᱩ ᱢᱮᱛᱟ ᱠᱚ ᱠᱷᱟᱱ ᱦᱚᱛᱮ ᱛᱮᱠᱚ ᱦᱮᱡ ᱠᱚᱜᱼᱟ᱾ ᱦᱮᱡ ᱠᱟᱛᱷᱟ ᱢᱟᱛᱚ ᱠᱟᱱᱣᱟ ᱠᱟᱛᱷᱟ ᱠᱟᱱᱟ᱾ ᱟᱨ ᱩᱱᱠᱩ ᱱᱚᱰᱮ ᱱᱚᱣᱟ ᱡᱟᱦᱟᱸ ᱩᱱᱠᱩ ᱟᱹᱲᱟᱹ, ᱚᱱᱟ ᱫᱚ ᱠᱟᱱᱟ ᱢᱩᱛᱟᱹᱱ᱾ ᱟᱨ ᱦᱚᱛᱮ ᱛᱮᱫᱚ ᱱᱚᱣᱟ ᱫᱚ ᱪᱮᱫ ᱠᱟᱱᱟ? ᱥᱟᱹᱜᱟᱹᱭ ᱜᱟᱹᱱᱟᱹᱴ ᱟᱹᱲᱟᱹ᱾ ᱛᱟᱦᱚᱞᱮ ᱥᱟᱹᱜᱟᱹᱭ ᱜᱟᱹᱱᱟᱹᱴ ᱟᱹᱲᱟᱹ ᱚᱠᱟᱭ ᱞᱟᱹᱭᱫᱟ? ᱢᱮᱛᱟ ᱠᱚ ᱠᱷᱟᱱ᱾ ᱱᱚᱜᱼᱚ ᱱᱚᱣᱟ ᱡᱟᱦᱟᱸ ᱟᱹᱲᱟᱹ ᱠᱚ ᱱᱚᱰᱮᱭ ᱥᱟᱵ ᱦᱚᱪᱚᱭᱮᱫᱟ, ᱚᱱᱟ ᱞᱮᱠᱟ ᱛᱮᱜᱮ ᱱᱚᱣᱟ ᱫᱚ ᱥᱟᱛᱟᱵ ᱟᱹᱲᱟᱹ ᱠᱚ ᱠᱟᱱᱟ᱾ ᱚᱱᱠᱟᱜᱮ ᱦᱚᱛᱮ ᱛᱮ, ᱛᱟᱦᱚᱞᱮ ᱦᱚᱛᱮ ᱛᱮ ᱱᱚᱰᱮ ᱱᱚᱣᱟ ᱫᱚ ᱠᱟᱱᱟ ᱥᱟᱹᱜᱟᱹᱭ ᱜᱟᱹᱱᱟᱹᱴ ᱟᱹᱲᱟᱹ᱾ ᱛᱟᱦᱚᱞᱮ ᱱᱚᱣᱟ ᱦᱚᱛᱮ ᱛᱮ ᱥᱟᱹᱜᱟᱹᱭ ᱜᱟᱹᱱᱟᱹᱴ ᱟᱹᱲᱟᱹ ᱛᱮ ᱚᱠᱟᱭ ᱥᱟᱵ ᱦᱚᱪᱚᱭᱮᱫᱟ, ᱱᱚᱣᱟ ᱱᱚᱰᱮ ᱧᱮᱞ ᱦᱩᱭ ᱞᱮᱱ ᱜᱮ᱾ ᱩᱱᱤ ᱦᱚᱛᱮ ᱛᱮ, ᱛᱟᱦᱚᱞᱮ ᱩᱱᱤ ᱫᱚ ᱢᱩᱛᱟᱹᱱ, ᱦᱚᱛᱮ ᱛᱮ ᱪᱮᱫ ᱦᱩᱭ ᱟᱠᱟᱱᱟ? ᱡᱮ ᱩᱱᱤ ᱦᱚᱛᱮ ᱛᱮ ᱚᱱᱟ ᱯᱚᱛᱚᱵ, ᱱᱚᱰᱮ ᱚᱱᱟ ᱯᱚᱛᱚᱵ ᱫᱚ ᱪᱷᱟᱯᱟ ᱟᱠᱟᱱᱟ᱾ ᱛᱟᱦᱚᱞᱮ ᱱᱚᱰᱮ ᱪᱷᱟᱯᱟ ᱟᱠᱟᱱᱟ, ᱱᱚᱣᱟ ᱫᱚ ᱠᱟᱱᱣᱟ ᱠᱟᱱᱟ᱾ ᱟᱨ ᱱᱚᱰᱮ ᱩᱱᱤ ᱫᱚ ᱠᱟᱱᱟ ᱢᱩᱛᱟᱹᱱ᱾ ᱮᱸᱰᱮᱠᱷᱟᱱ ᱱᱚᱰᱮ ᱚᱠᱟ ᱦᱚᱛᱮ ᱛᱮ, ᱢᱟᱱᱮ ᱱᱚᱰᱮ ᱫᱚ ᱥᱟᱛᱟᱵ ᱟᱹᱲᱟᱹ ᱫᱚ ᱚᱠᱟᱴᱟᱜ ᱠᱟᱱᱟ? ᱱᱚᱜᱼᱚ ᱱᱚᱣᱟ ᱯᱚᱛᱚᱵ, ᱱᱚᱣᱟ ᱯᱚᱛᱚᱵ, ᱚᱱᱟ ᱯᱚᱛᱚᱵ, ᱯᱚᱛᱚᱵ ᱜᱮ ᱦᱩᱭᱱᱟ ᱥᱟᱛᱟᱵ ᱨᱮᱭᱟᱜ ᱟᱹᱲᱟᱹ ᱫᱚ᱾ ᱛᱚ ᱱᱚᱜᱼᱚ ᱱᱚᱝᱠᱟ ᱱᱚᱣᱟ ᱥᱟᱛᱟᱵ ᱟᱹᱲᱟᱹ ᱠᱚ ᱱᱚᱝᱠᱟ ᱵᱮᱣᱦᱟᱨᱚᱜᱼᱟ᱾ ᱟᱫᱚ ᱱᱚᱰᱮ ᱡᱟᱦᱟᱸ ᱠᱚ ᱥᱟᱛᱟᱵ ᱤᱫᱤ ᱠᱟᱛᱮᱫ ᱪᱟᱨᱪᱟ ᱦᱩᱭᱱᱟ, ᱚᱱᱟ ᱠᱚ ᱥᱟᱱᱟᱢ ᱜᱮ ᱯᱮ ᱧᱮᱞ ᱠᱮᱫᱟ ᱥᱮᱯᱮ ᱟᱸᱡᱚᱢ ᱠᱮᱫᱟ ᱟᱨ ᱱᱚᱣᱟ ᱯᱮ ᱵᱩᱡᱷᱟᱹᱣ ᱠᱮᱫ ᱜᱮᱭᱟ᱾ ᱛᱚ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾